ᱵᱷᱟᱨᱚᱛ ᱡᱟᱠᱟᱛ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱯᱚᱱᱚᱛ ᱯᱟᱨᱜᱟᱱᱟ ᱨᱚᱵᱤᱱ ᱴᱩᱰᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱨᱚᱵᱤᱱ ᱴᱩᱰᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱱᱚᱛ ᱯᱟᱨᱜᱟᱱᱟ ᱨᱚᱵᱤᱱ ᱴᱩᱰᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱱᱰᱤᱵᱷᱟᱭᱰᱮᱰ ᱢᱮᱫᱤᱱᱯᱩᱨ ᱡᱮᱞᱟ ᱯᱟᱨᱜᱟᱱᱟ ᱥᱩᱠᱫᱮᱵ ᱥᱚᱨᱮᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱞᱟ ᱯᱟᱨᱜᱟᱱᱟ ᱥᱩᱠᱫᱮᱵ ᱥᱚᱨᱮᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱦᱟᱨ ᱜᱮ᱾ ᱛᱮᱦᱮᱧᱟᱜ ᱱᱚᱣᱟ ᱢᱚᱦᱮᱱᱫᱨᱚᱰᱤᱦᱤ ᱢᱮᱫᱤᱱᱯᱩᱨ, ᱵᱟᱝᱦᱟᱹᱴᱤᱧ ᱢᱮᱫᱤᱱᱯᱩᱨ ᱨᱮᱱᱟᱜ ᱜᱟᱯᱟᱞᱢᱟᱨᱟᱣ, ᱡᱟᱦᱟᱸ ᱫᱚ ᱛᱮᱦᱮᱧ ᱨᱚᱵᱤᱱ ᱴᱩᱰᱩᱣᱟᱜ ᱱᱮᱛᱨᱤᱛᱛᱚ ᱛᱮ ᱪᱟᱞᱟᱣᱮᱱ 3 ᱛᱟᱹᱨᱤᱠᱷ, 3/2/2020 ᱦᱤᱞᱳᱜ ᱡᱮᱞᱟ ᱨᱮᱱ ᱥᱟᱯᱟᱵᱛᱤ ᱠᱚ ᱟᱛᱮ, ᱢᱩᱞᱩᱠ ᱠᱚᱨᱮᱱ ᱢᱩᱞᱩᱠ ᱯᱟᱨᱜᱟᱱᱟ ᱠᱚ ᱟᱛᱮ, ᱢᱟᱱᱚᱛᱟᱱ ᱨᱚᱵᱤᱱᱫᱨᱚᱱᱟᱛᱷ ᱢᱩᱨᱢᱩ ᱥᱟᱶᱛᱮ ᱰᱚᱠᱴᱚᱨ ᱥᱨᱚᱵᱚᱱ ᱠᱩᱢᱟᱨ ᱢᱩᱨᱢᱩ ᱴᱷᱮᱱ ᱪᱟᱞᱟᱣ ᱦᱩᱭ ᱞᱮᱱᱟ᱾ ᱛᱮᱦᱮᱧ ᱟᱵᱚᱣᱟᱜ ᱡᱟᱦᱟᱸ ᱱᱚᱣᱟ ᱵᱷᱮᱯᱮᱜᱮᱫ ᱛᱮᱭᱟᱨ ᱟᱠᱟᱱ ᱫᱚ, ᱚᱱᱟ ᱨᱮᱱᱟᱜ ᱥᱟᱞᱟ ᱜᱚᱴᱟ ᱥᱮ ᱛᱩᱱᱠᱷᱤ ᱛᱚᱞᱟᱥ, ᱱᱩᱱᱟᱹᱜ ᱫᱤᱱ ᱡᱮᱵᱚᱱ ᱨᱚᱯᱚᱲ ᱟᱠᱟᱱ ᱫᱚ, ᱡᱟᱦᱟᱸ ᱨᱮᱡᱩᱞᱮᱥᱚᱱ ᱠᱚ ᱛᱮᱦᱮᱧ ᱱᱚᱣᱟ ᱢᱚᱦᱮᱱᱫᱨᱚᱰᱤ ᱨᱮᱜᱮ ᱦᱩᱭ ᱞᱮᱱᱟ, ᱚᱱᱟ ᱠᱚᱨᱮᱱᱟᱜ ᱠᱩᱞᱤ ᱵᱩᱡᱷᱟᱹᱣ ᱥᱮ ᱟᱵᱚ ᱠᱚ ᱢᱩᱫᱽᱨᱮ ᱡᱟᱦᱟᱸ ᱮᱯᱮᱨᱦᱮᱸᱰᱮᱡ ᱛᱮᱭᱟᱨᱚᱜ ᱠᱟᱱᱟ, ᱚᱱᱟ ᱨᱮᱱᱟᱜ ᱥᱟᱞᱟ ᱜᱚᱴᱟ ᱥᱮ ᱥᱚᱞᱜᱚᱴ ᱞᱟᱹᱜᱤᱫ ᱢᱤᱫ ᱴᱷᱮᱱ ᱫᱩᱲᱩᱵ ᱧᱟᱯᱟᱢᱚᱜ, ᱱᱚᱣᱟ ᱱᱮᱦᱚᱨ ᱤᱫᱤ ᱠᱟᱛᱮ ᱪᱟᱞᱟᱣ ᱦᱩᱭ ᱞᱮᱱᱟ᱾ ᱩᱱᱠᱤᱱ ᱥᱟᱶ ᱨᱚᱯᱚᱲ ᱜᱚᱴᱟ ᱠᱟᱛᱮ ᱡᱟᱦᱟᱸ ᱟᱵᱚ ᱛᱮᱦᱮᱧ 10 ᱛᱟᱹᱨᱤᱠᱷ, 10/3/2020 ᱢᱚᱦᱮᱱᱫᱨᱚᱰᱤ ᱨᱮ ᱫᱩᱲᱩᱵ ᱨᱮᱱᱟᱜ ᱱᱮᱰᱟ ᱞᱮᱱᱟ, ᱚᱱᱟ ᱫᱚ ᱵᱟᱱᱟᱨ ᱯᱟᱦᱴᱟ ᱜᱟᱯᱟᱞᱢᱟᱨᱟᱣ ᱛᱟᱞᱟ ᱛᱮᱜᱮ᱾ ᱚᱱᱟ ᱛᱟᱞᱟ ᱨᱮᱵᱚᱱ ᱧᱟᱢ ᱟᱠᱟᱫᱮᱭᱟ ᱛᱮᱦᱮᱧ, ᱢᱮᱱᱟᱭ ᱛᱟᱵᱚᱱᱟ ᱡᱮᱞᱟ ᱵᱟᱝᱦᱟᱹᱴᱤᱧ ᱢᱮᱫᱤᱱᱯᱩᱨ ᱨᱤᱱᱤᱡ ᱡᱮᱞᱟ ᱜᱚᱰᱮᱛ ᱢᱮᱱᱟᱭ ᱛᱟᱵᱚᱱᱟ ᱢᱟᱱᱚᱛᱟᱱ ᱨᱚᱵᱤ ᱢᱩᱨᱢᱩ ᱜᱚᱢᱠᱮ᱾ ᱩᱱᱠᱤᱱ ᱤᱱᱟᱹ ᱨᱚᱯᱚᱲ ᱨᱮᱠᱤᱱ ᱥᱮᱴᱮᱨ ᱞᱮᱱᱟ ᱚᱸᱰᱮ ᱥᱨᱚᱵᱚᱱ ᱵᱟᱹᱵᱩ ᱥᱟᱶᱛᱮ ᱨᱚᱵᱤᱱᱫᱨᱚᱱᱟᱛᱷ ᱜᱚᱢᱠᱮ ᱛᱟᱹᱠᱤᱱᱟᱜ ᱚᱲᱟᱜ ᱨᱮ᱾ ᱚᱱᱟ ᱞᱮᱠᱟ ᱛᱮᱜᱮ ᱪᱮᱫ ᱵᱚᱱ ᱨᱚᱯᱚᱲ ᱞᱮᱱᱟ ᱟᱨ ᱛᱮᱦᱮᱧ ᱱᱚᱜᱼᱚᱭ ᱪᱮᱫ ᱵᱚᱱ ᱧᱮᱞ ᱧᱟᱢ ᱠᱮᱫᱟ, ᱚᱱᱟ ᱠᱚᱜᱮ ᱢᱤᱫ ᱵᱟᱨ ᱠᱟᱛᱷᱟ ᱠᱤᱱ ᱞᱟᱹᱭ ᱥᱚᱫᱚᱨ ᱟᱵᱚᱱ ᱠᱟᱱᱟ᱾ ᱢᱟ ᱮᱱᱠᱷᱟᱱ ᱟᱸᱡᱚᱢ ᱛᱟᱵᱚᱱ ᱯᱮ᱾ ᱢᱟ, ᱜᱚᱰᱮᱛ ᱵᱟᱵᱟ᱾ ᱢᱟ ᱮᱱᱠᱷᱟᱱ ᱯᱳᱭᱞᱳ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱝᱦᱟᱹᱴᱤᱧ ᱢᱮᱫᱤᱱᱯᱩᱨ ᱠᱷᱚᱱᱟᱜ ᱜᱚᱰᱮᱛ ᱯᱟᱦᱴᱟ ᱠᱷᱚᱱᱟᱜ ᱟᱭᱢᱟ ᱥᱟᱨᱦᱟᱣ ᱮᱢ ᱠᱟᱛᱮ ᱛᱮᱦᱮᱧ ᱜᱚᱰ ᱡᱚᱦᱟᱨ ᱮᱢ ᱠᱟᱛᱮ ᱜᱮ ᱢᱤᱫ ᱵᱟᱨ ᱦᱩᱰᱤᱧ ᱥᱟᱺᱦᱤᱡ ᱠᱟᱛᱷᱟᱧ ᱞᱟᱹᱭ ᱟᱸᱡᱚᱢ ᱟᱵᱚᱱᱟ ᱫᱤᱥᱩᱣᱟᱹ ᱠᱚ ᱴᱷᱮᱱ᱾ ᱫᱤᱥᱩᱣᱟᱹ ᱠᱚ ᱱᱚᱣᱟ ᱛᱮᱦᱮᱧ ᱵᱟᱰᱟᱭ ᱦᱩᱭᱩᱜ ᱛᱟᱵᱚᱱᱟ, ᱡᱟᱦᱟᱸ ᱢᱮᱫᱤᱱᱯᱩᱨ ᱨᱮ ᱥᱮᱸᱜᱮᱞ ᱡᱩᱸᱰᱤ ᱞᱮᱱᱟ, ᱚᱱᱟ ᱡᱩᱸᱰᱤ ᱥᱮᱸᱜᱮᱞ ᱟᱹᱬᱤᱡ ᱵᱟᱠᱷᱨᱟ ᱛᱮᱜᱮ ᱵᱟᱝ ᱦᱟᱹᱴᱤᱧ ᱢᱮᱫᱤᱱᱯᱩᱨ ᱠᱷᱚᱱ ᱜᱮ ᱢᱩᱞᱩᱠ ᱵᱟᱵᱟ ᱠᱚ ᱟᱛᱮ ᱪᱟᱞᱟᱣᱮᱱ 3 ᱛᱟᱹᱨᱤᱠᱷ ᱢᱟᱱᱚᱛᱟᱱ ᱨᱚᱵᱤᱱᱟᱛᱷ ᱢᱩᱨᱢᱩ ᱟᱨ ᱢᱟᱱᱚᱛᱟᱱ ᱰᱟᱠᱛᱟᱨ ᱥᱨᱚᱵᱚᱱ ᱢᱩᱨᱢᱩ ᱜᱚᱢᱠᱮ ᱛᱟᱹᱠᱤᱱ ᱴᱷᱮᱱ ᱞᱮ ᱪᱟᱞᱟᱣ ᱞᱮᱱᱟ ᱡᱟᱸᱜᱟ ᱡᱟᱯᱟᱲ ᱟᱛᱮ᱾ ᱪᱟᱞᱟᱣ ᱨᱮᱱᱟᱜ ᱠᱟᱨᱚᱱ ᱫᱚ ᱱᱚᱣᱟ ᱛᱟᱦᱮᱸ ᱠᱟᱱᱟ, ᱫᱤᱥᱚᱢ ᱫᱚᱨᱵᱟᱨ ᱨᱮ ᱡᱟᱦᱟᱸ ᱮᱯᱮᱨ ᱦᱮᱸᱰᱮᱡ, ᱫᱟᱞ ᱫᱟᱯᱟᱞ ᱮᱛᱚᱦᱚᱵ ᱞᱮ ᱧᱮᱞ ᱞᱮᱫᱟ, ᱚᱱᱟ ᱞᱮᱠᱟᱛᱮ ᱚᱸᱰᱮ ᱦᱚᱸ ᱱᱮᱦᱚᱨ ᱦᱩᱭ ᱞᱮᱱᱟ ᱯᱟᱨᱜᱟᱱᱟ ᱵᱟᱵᱟ ᱛᱟᱠᱚ ᱴᱷᱮᱱ, ᱯᱚᱱᱚᱛ ᱯᱟᱨᱜᱟᱱᱟ ᱵᱟᱵᱟ ᱵᱟᱫᱚᱞ ᱠᱤᱥᱠᱩ ᱴᱷᱮᱱ, ᱱᱚᱰᱮ ᱵᱟᱝ ᱦᱟᱹᱴᱤᱧ ᱢᱮᱫᱤᱱᱯᱩᱨ ᱨᱚᱵᱤᱱᱟᱛᱷ ᱴᱷᱮᱱ, ᱥᱟᱶᱛᱮ ᱟᱡ ᱨᱮᱱ ᱡᱟᱦᱟᱸ ᱥᱟᱯᱟᱵ ᱠᱚ ᱛᱟᱦᱮᱸ ᱠᱟᱱᱟ, ᱩᱱᱠᱩ ᱠᱚ ᱥᱟᱱᱟᱢ ᱠᱚ ᱢᱤᱫ ᱴᱷᱮᱱ ᱫᱩᱲᱩᱵ ᱠᱟᱛᱮ ᱱᱚᱣᱟ ᱜᱚᱴᱟ ᱦᱩᱭ ᱞᱮᱱᱟ, ᱥᱟᱠᱨᱟᱛ ᱯᱚᱨᱮ ᱜᱮ ᱟᱵᱚ ᱫᱚ ᱢᱤᱫᱴᱟᱝ ᱵᱚᱱ ᱫᱩᱯᱲᱩᱵᱟ᱾ ᱫᱩᱯᱲᱩᱵ ᱠᱟᱛᱮ ᱜᱮᱵᱚᱱ ᱥᱟᱞᱟ ᱜᱚᱴᱟᱭᱟ, ᱡᱟᱛᱮ ᱱᱟᱭᱛᱮ ᱱᱟᱯᱟᱭ ᱛᱮ ᱥᱟᱶᱛᱟ ᱨᱮᱱᱟᱜ ᱵᱚᱱ ᱠᱟᱹᱢᱤ ᱫᱟᱲᱮᱭᱟᱜ ᱢᱟ᱾ ᱱᱚᱣᱟ ᱩᱭᱦᱟᱹᱨ ᱵᱷᱟᱵᱽᱱᱟ ᱜᱮ ᱛᱟᱦᱮᱸ ᱠᱟᱱᱟ᱾ ᱢᱮᱱᱠᱷᱟᱱ ᱱᱤᱛ ᱦᱟᱹᱵᱤᱡ ᱛᱮ ᱚᱱᱟ ᱩᱭᱦᱟᱹᱨ ᱵᱷᱟᱵᱽᱱᱟ ᱡᱚᱠᱷᱚᱱ ᱵᱟᱝᱞᱮ ᱧᱮᱞ ᱧᱟᱢ ᱞᱮᱫᱟ, ᱟᱨᱦᱚᱸ ᱨᱚᱵᱤᱱ ᱴᱩᱰᱩ ᱥᱮ ᱫᱤᱥᱚᱢ ᱯᱟᱨᱜᱟᱱᱟ ᱵᱟᱵᱟ ᱠᱟᱹᱢᱤ ᱞᱮᱠᱟᱛᱮ, ᱩᱭᱦᱟᱹᱨ ᱫᱤᱥᱟᱹ ᱞᱮᱠᱟᱛᱮ ᱟᱞᱮ ᱞᱮ ᱪᱟᱞᱟᱣ ᱞᱮᱱᱟ᱾ ᱚᱸᱰᱮ ᱞᱟᱹᱭ ᱦᱚᱴᱚ ᱠᱟᱫᱟᱞᱮ ᱥᱮ ᱠᱟᱛᱷᱟ ᱠᱤᱱ ᱮᱢ ᱞᱮᱫᱟ ᱡᱮ 10 ᱛᱟᱹᱨᱤᱠᱷ ᱵᱚᱱ ᱫᱩᱯᱲᱩᱵᱟ, ᱪᱷᱩᱴᱤ ᱫᱤᱱ ᱢᱮᱱᱟᱜᱼᱟ, ᱥᱟᱱᱟᱢ ᱠᱚᱜᱮ ᱠᱚ ᱫᱩᱲᱩᱵ ᱫᱟᱲᱮᱭᱟᱜᱼᱟ᱾ ᱚᱱᱠᱟ ᱞᱮᱠᱟᱛᱮ ᱛᱮᱦᱮᱧ ᱟᱞᱮ ᱵᱟᱝ ᱦᱟᱹᱴᱤᱧ ᱢᱮᱫᱤᱱᱯᱩᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱚᱵᱤ ᱴᱩᱰᱩ ᱱᱮᱛᱨᱤᱛᱵ ᱛᱮ ᱥᱮ ᱫᱤᱥᱚᱢ ᱯᱟᱨᱜᱟᱱᱟ ᱵᱟᱵᱟ ᱱᱮᱛᱨᱤᱛᱵ ᱛᱮ ᱛᱮᱦᱮᱧ ᱟᱞᱮ ᱚᱱᱠᱟ ᱥᱮᱛᱟᱜ ᱠᱷᱚᱱ ᱞᱮ ᱫᱩᱲᱩᱵ ᱟᱠᱟᱱᱟ᱾ ᱱᱤᱛ ᱦᱟᱹᱵᱤᱡ ᱛᱮ ᱞᱟᱡᱟᱣ ᱨᱮᱱᱟᱜ ᱠᱟᱛᱷᱟ, ᱱᱤᱛ ᱦᱚᱸ ᱡᱟᱦᱟᱸᱭ ᱫᱤᱞᱤᱯ ᱢᱟᱱᱰᱤ, ᱢᱚᱱᱳᱨᱚᱧᱡᱚᱱ ᱢᱩᱨᱢᱩ, ᱥᱚᱯᱚᱱ ᱢᱟᱱᱰᱤ, ᱱᱚᱛᱮ ᱥᱨᱚᱵᱚᱱ ᱵᱟᱹᱵᱩ, ᱨᱚᱵᱤᱱᱟᱛᱷ ᱢᱩᱨᱢᱩ, ᱢᱟᱱᱤᱠᱞᱟᱞ ᱦᱟᱸᱥᱫᱟ, ᱵᱟᱵᱞᱩ ᱢᱩᱨᱢᱩ, ᱵᱟᱵᱞᱩ ᱦᱟᱸᱥᱫᱟ, ᱱᱩᱝᱠᱩ ᱠᱚ ᱛᱮᱦᱮᱧ ᱦᱟᱹᱵᱤᱡ ᱛᱮ ᱢᱤᱫᱴᱟᱝ ᱥᱤᱵᱤᱞ ᱥᱚᱲᱚᱢ ᱨᱮᱱᱟᱜ ᱡᱟᱦᱟᱸ ᱨᱟᱥᱟ ᱮᱢ ᱛᱮᱱᱟᱜ ᱚᱱᱠᱟᱱᱟᱜ ᱵᱟᱠᱚ ᱮᱢ ᱫᱟᱲᱮᱭᱟᱫᱟ ᱥᱮ ᱥᱮᱴᱮᱨ ᱦᱚᱸ ᱵᱟᱠᱚ ᱛᱟᱦᱮᱸ ᱞᱮᱱᱟ᱾ ᱚᱱᱟ ᱞᱮᱠᱟᱛᱮ ᱛᱮᱦᱮᱧ ᱵᱟᱰᱟᱭ ᱠᱟᱛᱟ ᱵᱚᱱ ᱯᱮ, ᱛᱮᱦᱮᱧ ᱡᱟᱦᱟᱸ ᱡᱟᱦᱟᱸ ᱜᱷᱚᱴᱚᱱᱟ ᱜᱷᱚᱴᱟᱜ ᱠᱟᱱᱟ, ᱟᱵᱚ ᱵᱟᱝ ᱦᱟᱹᱴᱤᱧ ᱢᱮᱫᱤᱱᱯᱩᱨ ᱨᱮ ᱡᱷᱤᱞᱤᱝᱜᱟ ᱨᱮᱱᱟᱜ ᱟᱸᱡᱚᱢ ᱟᱠᱟᱫᱟ ᱯᱮ ᱡᱮ ᱟᱵᱚ ᱠᱷᱮᱨᱣᱟᱞ ᱠᱚᱣᱟᱜ ᱜᱮ ᱚᱲᱟᱜ ᱫᱟᱞ ᱨᱟᱹᱯᱩᱫ, ᱞᱩᱴ ᱯᱟᱴ, ᱨᱟᱦᱟᱡᱟᱱᱤ, ᱟᱭᱳ ᱦᱚᱲ ᱪᱮᱛᱟᱱ ᱨᱮ ᱫᱟᱞ ᱛᱚᱞ, ᱡᱟᱦᱟᱸ ᱫᱚ ᱯᱩᱨᱩᱝᱜᱟ ᱨᱮ ᱦᱩᱭ ᱞᱮᱱ ᱫᱚ ᱯᱩᱨᱩᱢᱫᱟ ᱨᱮᱱᱟᱜ ᱜᱷᱚᱴᱚᱱᱟ ᱱᱤᱛ ᱦᱚᱸ ᱩᱭᱦᱟᱹᱨ ᱢᱮᱱᱟᱜ ᱜᱮᱭᱟ, ᱪᱮᱫ ᱞᱮᱠᱟ ᱠᱟᱛᱮ ᱵᱚᱱ ᱵᱟᱧᱪᱟᱣ ᱞᱮᱫ ᱠᱚᱣᱟ ᱥᱟᱱᱟᱢ ᱠᱚ ᱟᱛᱮ᱾ ᱟᱨᱦᱚᱸ ᱚᱱᱠᱟᱱᱟᱜ ᱜᱮ ᱦᱚᱞᱟ ᱢᱟᱦᱫᱮᱨ ᱢᱤᱫᱴᱟᱝ ᱱᱚᱡᱤᱨ ᱦᱩᱭ ᱟᱠᱟᱱᱟ, ᱡᱟᱦᱟᱸ ᱫᱚ ᱠᱮᱥᱯᱩᱨ ᱢᱩᱞᱩᱠ ᱨᱮᱱᱟᱜ 15 ᱱᱟᱢᱵᱟᱨ ᱨᱮ, ᱚᱸᱰᱮ ᱦᱚᱸ ᱚᱱᱠᱟ ᱜᱮ ᱟᱭᱳ ᱦᱚᱲ ᱪᱮᱛᱟᱱ ᱨᱮ ᱱᱚᱝᱠᱟ ᱱᱟᱦᱟᱪᱟᱨ ᱪᱟᱞᱟᱣ ᱠᱟᱱᱟ, ᱟᱹᱰᱤ ᱡᱳᱨ ᱟᱵᱚᱨᱮᱱ ᱯᱟᱨᱜᱟᱱᱟ ᱵᱟᱵᱟ ᱛᱟᱠᱚ ᱠᱚ ᱫᱟᱞ ᱟᱠᱟᱫ ᱠᱚᱣᱟ᱾ ᱚᱸᱰᱮ ᱫᱚ ᱢᱮᱱᱟᱜ ᱟᱠᱟᱫᱮᱭᱟ ᱢᱟᱱᱚᱛᱟᱱ ᱥᱚᱯᱚᱱ ᱴᱩᱰᱩ, ᱵᱟᱵᱞᱩ ᱦᱮᱢᱵᱨᱚᱢᱟᱜ ᱱᱮᱛᱨᱤᱛᱵᱚ ᱛᱮ ᱚᱸᱰᱮ ᱦᱚᱸ ᱱᱚᱝᱠᱟ ᱦᱩᱭᱩᱜ ᱠᱟᱱᱟ᱾ ᱢᱟ ᱛᱟᱦᱚᱞᱮ ᱫᱤᱥᱩᱣᱟᱹ ᱠᱚ, ᱠᱷᱮᱨᱣᱟᱞ ᱠᱚ, ᱩᱭᱦᱟᱹᱨ ᱛᱟᱵᱚᱱ ᱯᱮ, ᱛᱮᱦᱮᱧ ᱥᱟᱶᱛᱟ ᱠᱟᱹᱢᱤᱭᱟᱹ ᱚᱠᱚᱭ ᱠᱚᱠᱚ ᱞᱟᱹᱭᱚᱜ ᱠᱟᱱ ᱛᱟᱵᱚᱱᱟ, ᱛᱮᱦᱮᱧ ᱩᱱᱠᱩ ᱩᱯᱨᱩᱢ ᱠᱚ ᱛᱟᱵᱚᱱ ᱯᱮ ᱟᱨ ᱫᱮ ᱫᱮᱞᱟ ᱵᱚᱱ ᱥᱟᱶᱛᱟ ᱨᱮᱵᱚᱱ ᱠᱟᱹᱢᱤ ᱢᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱩᱢᱩᱞ ᱨᱮᱵᱚᱱ ᱦᱤᱡᱩᱜᱼᱟ᱾ ᱛᱮᱦᱮᱧ ᱡᱟᱦᱟᱸ ᱵᱟᱝ ᱫᱩᱯᱲᱩᱵ ᱦᱩᱭ ᱞᱮᱱ ᱫᱚ, ᱚᱱᱟ ᱞᱮᱠᱟᱛᱮ ᱛᱮᱦᱮᱧ ᱱᱚᱣᱟ ᱜᱮ ᱟᱞᱮ ᱞᱮ ᱜᱚᱴᱟ ᱟᱠᱟᱫᱟ, ᱦᱟᱯᱮᱱ ᱫᱤᱱ ᱨᱮ ᱡᱟᱦᱟᱸ ᱨᱮᱜᱮ, ᱡᱟᱦᱟᱸ ᱚᱵᱚᱥᱛᱟ ᱨᱮᱜᱮ ᱯᱟᱨᱜᱟᱱᱟ ᱵᱟᱵᱟ ᱠᱚ ᱴᱷᱮᱱ ᱞᱮ ᱪᱟᱞᱟᱜᱼᱟ, ᱚᱸᱰᱮ ᱜᱮ ᱚᱱᱠᱟ ᱞᱮᱠᱟ ᱛᱮᱜᱮ ᱞᱮ ᱯᱮᱲᱟ ᱠᱚᱣᱟ, ᱥᱮ ᱡᱟᱦᱟᱸ ᱠᱚᱨᱮ ᱞᱮ ᱧᱟᱯᱟᱢᱚᱜᱼᱟ, ᱚᱱᱠᱟ ᱠᱟᱛᱮ ᱜᱮᱞᱮ ᱛᱟᱯᱟᱢᱟ᱾ ᱱᱚᱣᱟ ᱥᱟᱹᱨᱤ ᱠᱟᱛᱷᱟ ᱛᱮᱦᱮᱧ ᱞᱮ ᱞᱟᱹᱭ ᱟᱠᱟᱫᱟ᱾ ᱠᱟᱨᱚᱱ ᱟᱠᱚ ᱠᱚ ᱨᱚᱲ ᱟᱠᱟᱫᱟ, ᱟᱠᱚ ᱦᱚᱸᱠᱚ ᱞᱟᱹᱭ ᱟᱠᱟᱫᱟ ᱱᱚᱝᱠᱟᱱ ᱠᱟᱛᱷᱟ᱾ ᱟᱞᱮ ᱛᱮᱦᱮᱧ ᱵᱟᱞᱮ ᱨᱚᱲ ᱟᱠᱟᱫᱟ᱾ ᱦᱚᱞᱟ ᱟᱹᱭᱩᱵ ᱦᱟᱹᱵᱤᱡ ᱞᱮ ᱠᱚᱭᱚᱜ ᱟᱠᱟᱫ ᱠᱚᱣᱟ, ᱛᱮᱦᱮᱧ ᱛᱤᱠᱤᱱ ᱛᱟᱨᱟᱥᱤᱧ ᱟᱹᱭᱩᱵᱚᱜ ᱠᱟᱱᱟ ᱱᱤᱛ ᱦᱟᱹᱵᱤᱡ ᱛᱮ᱾ ᱟᱫᱚ ᱛᱷᱤᱨ ᱵᱟᱝ ᱜᱟᱱᱚᱜ ᱠᱟᱱ ᱞᱮᱠᱟ ᱛᱮᱜᱮ ᱫᱤᱥᱩᱣᱟᱹ ᱠᱚ ᱥᱟᱱᱟᱢ ᱢᱩᱞᱩᱠ ᱯᱟᱨᱜᱟᱱᱟ ᱵᱟᱵᱟ ᱠᱚ ᱴᱷᱮᱱ ᱱᱚᱣᱟ ᱫᱟᱲᱮ ᱮᱢ ᱪᱟᱞ ᱦᱩᱭ ᱟᱠᱟᱱᱟ᱾ ᱦᱤᱡᱩᱜ ᱠᱟᱱ 28 ᱟᱨ 29 ᱱᱚᱣᱟ ᱢᱟᱨᱪ ᱨᱮᱱᱟᱜ ᱯᱤᱝᱞᱟᱹ ᱨᱮ, ᱯᱤᱝᱞᱟᱹ ᱢᱤᱫᱩᱱ ᱡᱚᱢᱮᱞᱟᱭ ᱥᱟᱯᱲᱟᱣ ᱦᱩᱭ ᱟᱠᱟᱱᱟ᱾ ᱢᱟ ᱛᱟᱦᱚᱞᱮ ᱥᱟᱱᱟᱢ ᱢᱟᱹᱡᱷᱤ ᱦᱚᱯᱚᱱ ᱠᱚᱴᱷᱮᱱ ᱱᱮᱦᱚᱨ, ᱮᱴᱟᱜ ᱫᱤᱱ ᱞᱮᱠᱟ ᱟᱨᱦᱚᱸ ᱫᱮ ᱫᱮᱞᱟ ᱵᱚᱱ ᱦᱤᱡᱩᱜᱼᱟ, ᱱᱚᱣᱟ ᱟᱥ ᱞᱮ ᱫᱚᱦᱚᱭᱟ᱾ ᱡᱟᱹᱥᱛᱤ ᱠᱟᱛᱷᱟ ᱵᱟᱝ ᱞᱟᱹᱭ ᱠᱟᱛᱮ, ᱨᱚᱵᱤᱱ ᱴᱩᱰᱩᱣᱟᱜ ᱱᱮᱛᱨᱤᱛᱵ ᱛᱮ, ᱫᱤᱥᱚᱢ ᱯᱟᱨᱜᱟᱱᱟ ᱵᱟᱵᱟ ᱱᱮᱛᱨᱤᱛᱵ ᱛᱮ, ᱥᱮ ᱩᱱᱠᱤᱱᱟᱜ ᱦᱚᱦᱚ ᱛᱮᱜᱮ ᱛᱮᱦᱮᱧ ᱱᱚᱣᱟ ᱯᱤᱝᱞᱟ ᱢᱤᱫᱩᱱ ᱫᱚᱦᱚ ᱦᱩᱭᱩᱜ ᱠᱟᱱᱟ᱾ ᱢᱟ ᱮᱱᱠᱷᱟᱱ ᱟᱥᱟᱢ ᱵᱤᱲ ᱥᱟᱨᱦᱟᱣ ᱮᱢ ᱦᱩᱭᱩᱜ ᱠᱟᱱᱟ᱾ 28, 29 ᱟᱞᱚᱵᱚᱱ ᱦᱤᱲᱤᱧ ᱢᱟ᱾ ᱫᱚᱢᱮᱞ ᱫᱚᱢᱮᱞ ᱦᱮᱡ ᱠᱟᱛᱮ ᱯᱤᱝᱞᱟ ᱨᱮᱱᱟᱜ ᱢᱩᱞᱩᱠ ᱢᱤᱫᱩᱱ ᱥᱟᱨ ᱥᱟᱹᱜᱩᱱ ᱢᱟᱵᱚᱱ᱾ ᱱᱚᱣᱟ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱜᱚᱴᱟᱭᱮᱱᱟ ᱥᱮ ᱩᱥᱟᱹᱱ ᱛᱟᱦᱮᱸᱭᱮᱱᱟ᱾ ᱴᱷᱟᱶ ᱫᱚ ᱯᱚᱨᱮ ᱛᱮ᱾ ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱯᱚᱱᱚᱛ ᱯᱟᱨᱜᱟᱱᱟ ᱨᱚᱵᱤᱱ ᱴᱩᱰᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱤᱸᱰᱟᱹ ᱨᱮᱱᱟᱜ ᱢᱤᱫᱩᱱ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱟᱵᱚᱱᱟᱜ ᱩᱪᱷᱟᱹᱱ ᱥᱟᱠᱟᱢ ᱯᱤᱸᱰᱟᱹ ᱨᱮᱱᱟᱜ ᱢᱤᱫᱩᱱ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱟᱫᱚ ᱵᱟᱵᱚᱱ ᱵᱟᱛᱟᱣᱟ᱾ ᱟᱹᱭᱫᱟᱹᱨ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱟᱹᱭᱫᱟᱹᱨ ᱵᱚᱱ ᱦᱟᱛᱟᱣᱟ᱾ ᱢᱟ ᱮᱱᱠᱷᱟᱱ᱾